ᱥᱟᱹᱨᱤ ᱜᱮᱠᱚ ᱢᱮᱱᱟ, ᱨᱟᱡᱽᱱᱤᱛᱤ ᱛᱮᱫᱚ ᱥᱚᱢᱟᱡᱽ ᱨᱟᱹᱯᱩᱫᱚᱜᱼᱟ ᱟᱨ ᱱᱤᱡᱮᱨ ᱵᱚᱝᱥᱚ ᱨᱮᱱ ᱦᱚᱲ ᱦᱚᱸᱠᱚ ᱟᱫᱚᱜᱼᱟ, ᱢᱮᱱᱠᱷᱟᱱ ᱥᱚᱝᱥᱠᱨᱤᱛᱤ ᱛᱮᱫᱚ ᱥᱚᱢᱟᱡᱽ ᱜᱟᱲᱦᱟᱜᱼᱟ, ᱥᱚᱢᱟᱡᱽ ᱛᱤᱸᱜᱩᱜᱼᱟ ᱟᱨ ᱟᱹᱨᱤᱪᱟᱹᱞᱤ ᱵᱟᱧᱪᱟᱣ ᱛᱟᱦᱮᱱᱟ, ᱱᱤᱡᱮᱨ ᱯᱮᱲᱟ ᱯᱩᱨᱵᱷᱩ ᱦᱚᱸᱠᱚ ᱡᱟᱹᱥᱛᱤᱜᱼᱟ᱾ ᱴᱷᱤᱠ ᱱᱚᱝᱠᱟ ᱜᱮ ᱧᱮᱞ ᱮᱱᱟ, ᱛᱮᱦᱮᱧ ᱤᱧ ᱧᱮᱞ ᱦᱚᱪᱚᱭᱮᱫ ᱯᱮᱭᱟ ᱟᱥᱟᱢ ᱯᱷᱳᱠᱟᱥ ᱥᱟᱱᱛᱟᱲᱤ ᱱᱤᱭᱩᱡᱽ ᱨᱮᱱ ᱥᱟᱱᱟᱢ ᱧᱮᱧᱮᱞᱤᱭᱟᱹ ᱠᱚ᱾ ᱱᱚᱣᱟ ᱪᱤᱛᱟᱹᱨ ᱤᱧ ᱧᱮᱞ ᱦᱚᱪᱚᱭᱮᱫ ᱯᱮᱭᱟ ᱛᱮᱦᱮᱧ, ᱱᱚᱣᱟ ᱫᱚ ᱠᱟᱱᱟ ᱡᱷᱟᱲᱠᱷᱚᱸᱰ ᱫᱤᱥᱚᱢ ᱨᱮᱭᱟᱜ ᱱᱮᱢᱨᱟ, ᱡᱟᱦᱟᱸ ᱫᱚ ᱥᱤᱵᱩ ᱥᱚᱨᱮᱱᱟᱜ ᱟᱛᱳ ᱛᱟᱭ, ᱥᱮ ᱡᱷᱟᱲᱠᱷᱚᱸᱰ ᱯᱚᱱᱚᱛ ᱨᱮᱱ ᱥᱤᱨᱟᱹ ᱢᱚᱱᱛᱨᱤ ᱦᱮᱢᱚᱱᱛ ᱥᱚᱨᱮᱱᱟᱜ ᱡᱟᱱᱟᱢ ᱟᱛᱳ ᱱᱮᱢᱨᱟ ᱨᱮ᱾ ᱛᱮᱦᱮᱧ ᱵᱚᱱ ᱧᱮᱞ ᱠᱚᱣᱟ ᱡᱮ ᱢᱤᱫ ᱚᱠᱛᱮ ᱨᱮ ᱪᱷᱤᱛᱟ ᱥᱚᱨᱮᱱ ᱟᱨ ᱠᱚᱞᱯᱚᱱᱟ ᱥᱚᱨᱮᱱ ᱫᱚ ᱵᱟᱹᱠᱤᱱ ᱠᱚᱭᱚᱜ ᱧᱟᱯᱟᱢᱚᱜ ᱠᱟᱱ ᱛᱟᱦᱮᱱᱟ᱾ ᱪᱮᱫᱟᱜ ᱥᱮ ᱪᱷᱤᱛᱟ ᱥᱚᱨᱮᱱ ᱮ ᱪᱟᱞᱟᱣᱱᱟ ᱵᱷᱟᱨᱚᱛᱤᱭᱚ ᱡᱚᱱᱚᱛᱟ ᱯᱟᱨᱴᱤ ᱛᱮ, ᱟᱨ ᱠᱚᱞᱯᱚᱱᱟ ᱥᱚᱨᱮᱱ ᱥᱮ ᱦᱮᱢᱚᱱᱛ ᱥᱚᱨᱮᱱ ᱫᱚ ᱡᱷᱟᱲᱠᱷᱚᱸᱰ ᱢᱩᱠᱛᱤ ᱢᱳᱨᱪᱟ ᱨᱮᱜᱮ ᱠᱤᱱ ᱛᱟᱦᱮᱸᱭᱮᱱᱟ᱾ ᱡᱟᱨ ᱠᱟᱨᱚᱱ ᱛᱮ ᱩᱱᱠᱩ ᱛᱟᱞᱟᱨᱮ ᱨᱚᱲ ᱨᱚᱯᱚᱲ ᱦᱚᱸ ᱵᱚᱱᱫᱚ ᱛᱟᱦᱮᱸ ᱠᱟᱱᱟ, ᱚᱱᱠᱟ ᱧᱮᱞ ᱵᱟᱲᱟ ᱞᱮᱱᱟ᱾ ᱟᱨ ᱛᱤᱦᱤᱧ ᱵᱚᱱ ᱧᱮᱞᱟ ᱱᱮᱢᱨᱟ ᱨᱮ ᱪᱟᱞᱟᱣ ᱠᱟᱛᱮ ᱱᱚᱜᱼᱚᱭ ᱱᱮᱥᱟᱜ ᱱᱤᱭᱟᱹ ᱫᱚ ᱢᱟ ᱵᱟᱦᱟ ᱯᱚᱨᱚᱵᱽ ᱥᱮ ᱵᱟᱦᱟ ᱵᱚᱸᱜᱟ ᱨᱮ ᱦᱮᱢᱚᱱᱛ ᱥᱚᱨᱮᱱᱟᱜ ᱡᱟᱱᱟᱢ ᱟᱛᱳ ᱨᱮ ᱪᱟᱞᱟᱣ ᱠᱟᱛᱮ ᱚᱸᱰᱮ ᱢᱤᱫ ᱛᱮᱠᱚ ᱮᱱᱮᱡ ᱮᱱᱟ, ᱟᱹᱰᱤ ᱨᱟᱹᱥᱠᱟᱹ ᱠᱚ ᱧᱮᱞ ᱮᱱᱟ᱾ ᱢᱤᱫᱴᱮᱡ ᱞᱟᱭᱤᱱ ᱨᱮᱠᱚ ᱢᱮᱱᱟᱜ ᱠᱚᱣᱟ ᱦᱮᱢᱚᱱᱛ ᱥᱚᱨᱮᱱ ᱨᱮᱱ ᱟᱡ ᱫᱤᱫᱤ ᱠᱚᱞᱯᱚᱱᱟ ᱥᱟᱶᱛᱮ ᱜᱟᱸᱰᱤᱭᱟ ᱵᱤᱫᱷᱟᱭᱚᱠ ᱠᱚᱞᱯᱚᱱᱟ ᱥᱚᱨᱮᱱ, ᱚᱱᱟ ᱞᱟᱭᱤᱱ ᱨᱮᱜᱮ ᱥᱟᱵ ᱟᱠᱟᱱᱟ ᱟᱨᱦᱚᱸ ᱪᱷᱤᱛᱟᱹ ᱥᱚᱨᱮᱱ᱾ ᱛᱚ ᱟᱹᱰᱤ ᱛᱮᱫ ᱟᱹᱰᱤ ᱨᱟᱹᱥᱠᱟᱹ ᱨᱮᱭᱟᱜ ᱠᱷᱚᱵᱚᱨ᱾ ᱥᱟᱹᱨᱤᱜᱮ ᱚᱱᱟ ᱛᱮᱜᱮ ᱠᱚ ᱢᱮᱱᱟ ᱵᱚᱞᱮ ᱨᱟᱡᱽᱱᱤᱛᱤ ᱛᱮᱫᱚ ᱥᱚᱢᱟᱡᱽ ᱜᱟᱲᱦᱟᱜᱼᱟ, ᱵᱚᱝᱥᱚ ᱵᱷᱤᱛᱨᱤ ᱨᱮᱦᱚᱸ ᱦᱤᱯᱤᱨ ᱦᱤᱸᱰᱤᱡ ᱦᱩᱭᱩᱜᱼᱟ, ᱢᱮᱱᱠᱷᱟᱱ ᱥᱚᱝᱥᱠᱨᱤᱛᱤ ᱛᱮᱫᱚ ᱥᱚᱢᱟᱡᱽ ᱜᱟᱲᱦᱟᱜᱼᱟ, ᱵᱚᱝᱥᱚ ᱨᱮᱱ ᱦᱚᱲ ᱠᱚ ᱫᱩᱞᱟᱹᱲᱚᱜᱼᱟ᱾ ᱟᱹᱰᱤ ᱛᱮᱫ ᱟᱹᱰᱤ ᱨᱟᱹᱥᱠᱟᱹ ᱨᱮᱭᱟᱜ ᱠᱷᱚᱵᱚᱨᱤᱧ ᱵᱟᱰᱟᱭ ᱦᱚᱪᱚ ᱠᱮᱫ ᱯᱮᱭᱟ ᱡᱮ ᱥᱟᱱᱛᱟᱞ ᱢᱩᱠᱠᱷᱚᱢᱚᱱᱛᱨᱤ ᱦᱩᱭ ᱞᱮᱱᱠᱷᱟᱡ ᱡᱮ ᱱᱤᱡᱮᱨ ᱥᱚᱢᱟᱡᱽ ᱨᱮᱭᱟᱜ ᱟᱹᱨᱤᱪᱟᱹᱞᱤ ᱪᱮᱫ ᱞᱮᱠᱟ ᱱᱩᱭ ᱡᱟᱦᱮᱨ ᱠᱷᱚᱸᱰ ᱨᱮ ᱪᱟᱞᱟᱣ ᱠᱟᱛᱮ, ᱡᱟᱦᱮᱨ ᱛᱷᱟᱱ ᱨᱮ ᱪᱟᱞᱟᱣ ᱠᱟᱛᱮ ᱡᱟᱦᱮᱨ ᱠᱷᱚᱸᱰ ᱨᱮ ᱰᱚᱵᱚᱜ ᱠᱮᱫᱟᱭ, ᱟᱜᱟ ᱠᱮᱫᱟᱭ, ᱯᱩᱡᱟᱹ ᱠᱮᱫᱟᱭ, ᱟᱹᱰᱤ ᱨᱟᱹᱥᱠᱟᱹ ᱜᱮ ᱵᱩᱡᱷᱟᱹᱣ ᱮᱱᱟ᱾ ᱜᱚᱴᱟ ᱵᱷᱟᱨᱚᱛ ᱨᱮᱱ ᱦᱚᱲ ᱟᱹᱰᱤ ᱠᱩᱥᱤ ᱠᱚ ᱟᱹᱭᱠᱟᱹᱣ ᱮᱱᱟ᱾ ᱦᱮᱸ, ᱟᱨᱦᱚᱸ ᱱᱚᱣᱟ ᱦᱚᱸ ᱧᱮᱞ ᱮᱱᱟ, ᱦᱮᱢᱚᱱᱛ ᱥᱚᱨᱮᱱ ᱜᱚᱢᱠᱮ ᱫᱚ ᱛᱩᱢᱫᱟᱜ ᱮ ᱨᱩ ᱠᱮᱫᱟ, ᱚᱸᱰᱮᱭ ᱥᱚᱜᱚᱭ ᱠᱮᱫᱟ᱾ ᱛᱤᱱᱟᱹᱜ ᱨᱟᱹᱥᱠᱟᱹ ᱨᱮᱭᱟᱜ ᱠᱟᱛᱷᱟ! ᱱᱚᱣᱟ ᱧᱮᱞᱛᱮ ᱫᱤᱥᱚᱢ ᱨᱮᱱ ᱦᱚᱲ ᱟᱹᱰᱤ ᱠᱚ ᱨᱟᱹᱥᱠᱟᱹᱭᱮᱱᱟ᱾ ᱢᱤᱫ ᱥᱤᱨᱟᱹ ᱢᱚᱱᱛᱨᱤ ᱦᱩᱭ ᱠᱟᱛᱮ ᱱᱩᱭ ᱱᱤᱡᱮᱨᱟᱜ ᱟᱹᱨᱤᱪᱟᱹᱞᱤ, ᱠᱚᱞᱟ ᱠᱨᱤᱥᱴᱤ, ᱥᱚᱝᱥᱠᱨᱤᱛᱤ ᱱᱩᱭ ᱡᱮ ᱵᱟᱭ ᱵᱟᱹᱜᱤ ᱠᱟᱣᱫᱟ, ᱟᱹᱰᱤ ᱨᱟᱹᱥᱠᱟᱹ, ᱟᱹᱰᱤ ᱱᱟᱯᱟᱭ ᱨᱮᱭᱟᱜ ᱠᱷᱚᱵᱚᱨ ᱠᱟᱱᱟ᱾ ᱟᱨᱦᱚᱸ ᱡᱩᱫᱤ ᱵᱟᱹᱲᱛᱤ ᱦᱚᱲ ᱠᱚ ᱠᱩᱥᱤ ᱠᱚᱜᱼᱟ, ᱡᱩᱫᱤ ᱡᱷᱟᱲᱠᱷᱚᱸᱰ ᱯᱚᱱᱚᱛ ᱨᱮ ᱡᱩᱫᱤ ᱥᱟᱨᱱᱟ ᱫᱷᱚᱨᱚᱢ ᱠᱳᱰ ᱥᱟᱶᱛᱮ ᱚᱸᱰᱮ ᱡᱩᱫᱤ ᱨᱟᱡᱽ ᱵᱷᱟᱥᱟᱭ ᱪᱟᱹᱞᱩ ᱞᱮᱠᱷᱟᱡ ᱟᱨᱦᱚᱸ ᱜᱚᱴᱟ not only Jharkhand, ᱜᱚᱴᱟ ᱵᱷᱟᱨᱚᱛ ᱨᱮᱱ ᱥᱟᱱᱛᱟᱞ ᱥᱮ ᱜᱚᱴᱟ ᱫᱷᱟᱹᱨᱛᱤ ᱨᱮᱱ ᱥᱟᱱᱛᱟᱞ ᱥᱮ ᱟᱹᱫᱤᱵᱟᱹᱥᱤ ᱠᱚ ᱟᱹᱰᱤ ᱠᱚ ᱨᱟᱹᱥᱠᱟᱹ ᱠᱚᱜᱼᱟ᱾ ᱛᱮᱦᱮᱧ ᱤᱧ ᱧᱮᱞ ᱦᱚᱪᱚᱭᱮᱫ ᱯᱮᱭᱟ ᱟᱥᱟᱢ ᱯᱷᱳᱠᱟᱥ ᱥᱟᱱᱛᱟᱲ ᱱᱤᱭᱩᱡᱽ ᱨᱮᱱ ᱥᱟᱱᱟᱢ ᱧᱮᱧᱮᱞ᱾ रमजान के लिए सभी लोगों को, झारखंड की जनता और देश की जनता को हमारी ओर से बहुत बहुत शुभकामनाएं। सभी आदिवासी समुदाय और हमारे हिंदू समुदाय, मुस्लिम समुदाय, सभी लोगों का त्यौहार है। सभी लोगों को मेरी ओर से बहुत बहुत शुभकामनाएं। आज हम लोग भी अपनी परंपराओं के साथ आज गांव में हैं। Assam Focus.